ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ᱾ ᱤᱧ ᱜᱮ ᱢᱚᱫᱷᱩᱢᱤᱛᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱥᱟᱦᱤᱛᱛᱚ ᱮᱠᱟᱰᱮᱢᱤ ᱥᱤᱨᱯᱟᱹ ᱦᱟᱢᱮᱴᱤᱭᱟᱹ ᱜᱚᱴᱟ ᱵᱷᱟᱨᱚᱛ ᱥᱟᱱᱛᱟᱲᱤ ᱚᱱᱚᱞᱤᱭᱟᱹ ᱜᱟᱶᱛᱟ ᱨᱮᱱ ᱮᱛᱚᱦᱚᱵ ᱥᱩᱛᱨᱮᱛ ᱡᱚᱫᱩᱢᱚᱱᱤ ᱵᱮᱥᱨᱟ ᱱᱚᱣᱟ ᱫᱷᱩᱲᱤ ᱫᱷᱟᱹᱨᱛᱤ ᱢᱟᱭᱟ ᱪᱷᱟᱰᱟᱣ ᱠᱟᱛᱮ ᱦᱟᱱᱟ ᱯᱩᱨᱤ ᱛᱮᱭ ᱢᱚᱦᱰᱟᱭᱮᱱᱟ᱾ ᱪᱷᱟᱹᱛᱤᱠ ᱠᱚᱫᱚ ᱞᱩᱴᱵᱩᱱ ᱵᱷᱮᱫ ᱨᱮᱜᱮ ᱥᱟᱨᱟᱫᱤᱱ, ᱥᱚᱱᱛᱚᱨᱚᱜ ᱢᱟᱵᱚᱱ ᱩᱱᱠᱩ ᱠᱷᱚᱱ᱾ ᱨᱟᱥᱴᱨᱚᱯᱚᱛᱤ ᱦᱩᱭᱩᱜ ᱞᱟᱹᱜᱤᱫᱚᱜ ᱠᱟᱱ ᱢᱟᱱᱚᱛᱟᱱᱤ ᱫᱨᱚᱯᱚᱫᱤ ᱢᱩᱨᱢᱩ ᱢᱟᱹᱡᱷᱤ ᱛᱷᱟᱱ ᱜᱚᱰ ᱡᱚᱦᱟᱨ ᱠᱟᱛᱮ ᱥᱟᱱᱛᱟᱲ ᱥᱟᱶᱛᱟᱭ ᱢᱟᱱ ᱢᱟᱱᱚᱛᱮᱫ ᱠᱟᱱᱟ᱾ 23 ᱡᱩᱱ 2020 ᱢᱟᱹᱦᱤᱛ ᱦᱤᱞᱳᱜ ᱧᱤᱫᱟᱹ 8:30 ᱥᱮᱱ ᱚᱱᱚᱞᱤᱭᱟᱹ ᱚᱱᱚᱬᱦᱤᱭᱟᱹ ᱡᱚᱫᱩᱢᱚᱱᱤ ᱵᱮᱥᱨᱟ ᱵᱟᱹᱜᱤᱭᱟᱜ ᱵᱚᱱᱟᱭ᱾ ᱱᱚᱣᱟ ᱱᱟᱯᱟᱭ ᱫᱷᱟᱹᱨᱛᱤ ᱨᱮᱱᱟᱜ ᱢᱟᱭᱟ ᱠᱚᱴᱟ ᱪᱷᱟᱰᱟ ᱠᱟᱛᱮ ᱵᱚᱸᱜᱟ ᱫᱤᱥᱚᱢ ᱥᱮᱱᱮ ᱢᱚᱦᱰᱟᱭᱮᱱᱟ᱾ ᱥᱚᱝᱜᱚᱴᱷᱚᱠ ᱟᱨ ᱚᱱᱚᱬᱦᱤᱭᱟᱹ ᱞᱮᱠᱟᱛᱮ ᱩᱯᱨᱩᱢᱟᱱᱤᱡ ᱡᱚᱫᱩᱢᱚᱱᱤ ᱵᱮᱥᱨᱟ ᱫᱚᱭ ᱡᱟᱱᱟᱢ ᱞᱮᱱᱟ 1864 ᱥᱟᱞ ᱨᱮᱱᱟᱜ ᱢᱟᱨᱪ ᱪᱟᱸᱫᱚ 17 ᱢᱟᱹᱦᱤᱛ ᱦᱤᱞᱳᱜ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱵᱚᱱᱚᱛ ᱵᱤᱡᱟᱛᱚᱞᱟ ᱰᱟᱠ ᱚᱲᱟᱜ ᱚᱫᱷᱤᱱ ᱠᱚᱨᱚᱧᱡᱟᱭ ᱟᱛᱳ ᱨᱮ᱾ ᱟᱡ ᱵᱟᱵᱟ ᱫᱚ ᱵᱤᱠᱨᱚᱢ ᱵᱮᱥᱨᱟ, ᱟᱭᱳ ᱫᱚ ᱢᱟᱞᱦᱟ᱾ ᱠᱚᱴᱚᱠ ᱨᱮᱱᱟᱜ ᱨᱟᱵᱷᱮᱱᱥᱟ ᱠᱚᱞᱮᱡᱽ ᱠᱷᱚᱱ ᱵᱤ.ᱠᱚᱢ ᱯᱟᱥ ᱠᱟᱛᱮ ᱪᱟᱹᱠᱨᱤ ᱡᱤᱵᱚᱱ ᱨᱮ ᱵᱚᱞᱚ ᱞᱮᱱᱟ᱾ ᱵᱷᱟᱨᱚᱛᱤᱭᱚ ᱨᱮᱞ ᱠᱟᱹᱢᱤᱭᱟᱹ ᱡᱚᱫᱩᱢᱚᱱᱤ ᱵᱟᱹᱵᱩ ᱫᱚ ᱱᱮᱛᱟᱨ ᱫᱚ ᱠᱷᱚᱲᱚᱜᱽᱯᱩᱨ ᱨᱮ ᱛᱟᱦᱮᱱ ᱛᱟᱦᱮᱸᱫ᱾ 1891 ᱥᱟᱞ ᱥᱮᱫ ᱥᱟᱱᱛᱟᱲᱤ ᱥᱟᱶᱦᱮᱫ ᱵᱟᱠᱷᱳᱞ ᱨᱮ ᱩᱯᱮᱞ ᱮᱱᱟ᱾ ᱚᱱᱚᱬᱦᱮ ᱟᱛᱮᱫ ᱜᱮ ᱮᱛᱚᱦᱚᱵ ᱛᱟᱭ᱾ ᱛᱟᱭᱚᱢ ᱫᱟᱨᱟᱢ ᱫᱚ ᱠᱟᱹᱦᱱᱤ, ᱚᱱᱚᱞ ᱮᱢᱟᱱ ᱦᱚᱸᱭ ᱜᱟᱜ ᱜᱟᱵᱟᱱ ᱟᱠᱟᱫᱟ᱾ ᱩᱱᱤᱭᱟᱜ ᱚᱞ ᱛᱮᱛᱨᱮ, ᱥᱤᱞᱤ, ᱨᱤᱢᱤᱞ, ᱪᱟᱭ ᱪᱟᱢᱯᱟ, ᱠᱷᱮᱨᱣᱟᱞ ᱰᱟᱦᱟᱨ ᱮᱢᱟᱱ ᱯᱟᱛᱷᱟᱢ ᱠᱚᱨᱮ ᱩᱪᱷᱟᱹᱱ ᱥᱚᱫᱚᱨ ᱟᱠᱟᱱᱟ᱾ 1897 ᱥᱟᱞ ᱨᱮ ᱛᱮᱭᱟᱨ ᱟᱠᱟᱱ All India Santali Writers Association ᱨᱮᱱ ᱥᱮᱠᱨᱮᱴᱟᱨᱤ ᱵᱟᱪᱷᱟᱣ ᱞᱮᱱᱟᱭ᱾ 1897 ᱥᱟᱞ ᱨᱮ ᱩᱪᱷᱟᱹᱱ ᱯᱷᱟᱹᱜᱩᱱ ᱠᱚᱭᱮᱞ ᱧᱩᱛᱩᱢ ᱛᱮ ᱥᱮᱨᱢᱟᱠᱤᱭᱟᱹ ᱥᱟᱶᱦᱮᱫ ᱯᱟᱛᱷᱟᱢ ᱥᱟᱯᱲᱟᱣ ᱛᱟᱦᱮᱸᱫ᱾ ᱚᱱᱟ ᱫᱚ ᱞᱮᱛᱟᱲ ᱞᱮᱱᱟ 1881 ᱥᱟᱞ ᱦᱟᱹᱵᱤᱡ᱾ ᱚᱱᱟ ᱪᱷᱟᱰᱟ All India Santali Writers Association ᱠᱷᱚᱱ ᱩᱪᱷᱟᱹᱱ ᱥᱟᱶᱦᱮᱫ ᱥᱟᱠᱟᱢ ᱢᱟᱛᱟᱨ ᱨᱮᱱ ᱡᱚᱲ ᱥᱟᱯᱲᱟᱣᱤᱡ ᱮ ᱛᱟᱦᱮᱸ ᱠᱟᱱᱟ ᱡᱚᱫᱩᱢᱚᱱᱤ ᱵᱟᱹᱵᱩ᱾ ᱩᱱᱤᱭᱟᱜ ᱥᱟᱯᱲᱟᱣ ᱟᱨ ᱜᱟᱵᱟᱱ ᱯᱩᱛᱷᱤ ᱯᱚᱛᱚᱵ ᱠᱚᱫᱚ ᱦᱩᱭᱩᱜ ᱠᱟᱱᱟ Directory of Santali Journals and Magazines, ᱥᱟᱯᱲᱟᱣ ᱟᱨ ᱩᱪᱷᱟᱹᱱ ᱞᱮᱱᱟ 1882 ᱥᱟᱞ ᱨᱮ᱾ ᱟᱨᱦᱚᱸ ᱰᱟᱭᱨᱮᱠᱴᱚᱨᱤ ᱚᱯᱷ ᱥᱟᱱᱛᱟᱞᱤ ᱨᱟᱭᱴᱟᱨᱥ ᱟᱭᱟᱜ ᱜᱮ ᱥᱟᱯᱲᱟᱣ ᱛᱮᱱᱟᱜ᱾ ᱟᱭᱟᱜ ᱜᱟᱵᱟᱱ ᱵᱷᱟᱵᱽᱱᱟ ᱚᱱᱚᱬᱦᱮ ᱯᱚᱛᱚᱵ 2002 ᱥᱟᱞ ᱨᱮ ᱩᱪᱷᱟᱹᱱ ᱞᱮᱫᱟᱭ᱾ ᱡᱤᱭᱚᱱ ᱜᱟᱰᱟ 2004 ᱥᱟᱞ ᱨᱮ ᱥᱟᱯᱲᱟᱣ ᱞᱮᱫᱟᱭ᱾ ᱚᱱᱟ ᱪᱷᱟᱰᱟ ᱛᱟᱦᱮᱸ ᱠᱟᱱ ᱛᱟᱭᱟ ᱚᱱᱚᱬᱦᱮ ᱢᱚᱦᱚᱠ, ᱚᱱᱚᱬᱦᱮ ᱥᱟᱢᱴᱟᱣ ᱯᱩᱛᱷᱤ᱾ ᱩᱱᱤ ᱫᱚᱠᱚ ᱢᱟᱹᱱ ᱢᱟᱱᱚᱛ ᱟᱠᱟᱫᱮᱭᱟ ᱥᱮ ᱥᱤᱨᱯᱟᱹ ᱪᱟᱞ ᱟᱠᱟᱫᱮᱭᱟ ᱰᱚᱠᱴᱚᱨ ᱟᱢᱵᱮᱫᱠᱚᱨ ᱯᱷᱮᱞᱳᱥᱤᱯ 1882 ᱥᱟᱞ ᱨᱮ᱾ ᱵᱷᱟᱵᱽᱱᱟ ᱚᱱᱚᱬᱦᱮ ᱯᱚᱛᱚᱵ ᱠᱷᱟᱹᱛᱤᱨ ᱥᱟᱦᱤᱛᱛᱚ ᱮᱠᱟᱰᱮᱢᱤ ᱯᱩᱨᱚᱥᱠᱟᱨ ᱧᱟᱢ ᱞᱮᱫᱟᱭ 2005 ᱥᱟᱞ ᱨᱮ᱾ ᱡᱚᱫᱩᱢᱚᱱᱤ ᱵᱟᱹᱵᱩ ᱜᱩᱨ ᱮᱱᱛᱮ ᱵᱷᱟᱨᱚᱛ ᱫᱤᱥᱚᱢ ᱨᱮ ᱥᱟᱸᱜᱮ ᱚᱱᱚᱞᱤᱭᱟᱹ, ᱥᱟᱱᱛᱟᱲᱤ ᱯᱟᱹᱨᱥᱤ ᱫᱚᱨᱚᱫᱤᱭᱟᱹ ᱜᱟᱹᱦᱤᱨ ᱫᱩᱠ ᱠᱚ ᱥᱚᱫᱚᱨ ᱟᱠᱟᱫᱟ᱾ ᱩᱲᱤᱥᱥᱟ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ᱾ ᱠᱮᱢᱮᱨᱟ, ᱡᱚᱦᱟᱨ ᱜᱮ᱾ ᱡᱚᱦᱟᱨ᱾ ᱛᱚ ᱟᱵᱚᱭᱤᱡ ᱥᱟᱦᱤᱛᱛᱚ ᱮᱠᱟᱰᱮᱢᱤ ᱯᱩᱭᱞᱩ ᱚᱠᱟ ᱦᱟᱸᱜ ᱯᱨᱟᱭᱤᱡᱽ ᱮ ᱧᱟᱢ ᱞᱮᱫ ᱛᱟᱦᱮᱸᱫ ᱡᱚᱫᱩᱢᱚᱬᱤ ᱵᱮᱥᱨᱟ, ᱛᱚ ᱩᱱᱤ ᱟᱵᱚ ᱠᱷᱚᱱᱮ ᱥᱟᱦᱟ ᱥᱟᱺᱜᱤᱧ ᱮᱱᱟ᱾ ᱛᱚ ᱩᱱᱤ ᱤᱫᱤ ᱠᱟᱛᱮᱫ ᱟᱹᱵᱤᱱᱟᱜ ᱪᱮᱫ ᱩᱭᱦᱟᱹᱨ ᱠᱚ ᱚᱱᱠᱟ ᱦᱮᱱᱟᱜᱼᱟ ᱟᱨ ᱢᱚᱛᱟᱢᱚᱛ ᱠᱚ ᱠᱟᱹᱴᱤᱡ ᱞᱟᱹᱭ ᱧᱚᱜ ᱵᱤᱱ᱾ ᱛᱮᱦᱮᱧ ᱦᱚᱸ ᱟᱹᱰᱤ ᱫᱩᱠ ᱨᱮᱭᱟᱜ ᱠᱟᱛᱷᱟ᱾ ᱡᱚᱫᱩᱢᱚᱬᱤ ᱵᱮᱥᱨᱟ ᱛᱟᱹᱠᱤᱱ ᱟᱵᱚ ᱱᱚᱣᱟ ᱱᱚᱲᱜᱚᱡᱟ ᱜᱚᱵᱷᱢᱮᱱᱴ ᱦᱟᱭ ᱥᱠᱩᱞ ᱨᱮ ᱠᱤᱱ ᱚᱞᱚᱜ ᱠᱟᱱ ᱛᱟᱦᱮᱸᱫ᱾ ᱟᱠᱚ ᱛᱤᱱ ᱡᱚᱦᱚᱜ ᱠᱞᱟᱥ 10 ᱠᱚ ᱛᱟᱦᱮᱸ ᱠᱟᱱᱟ, ᱩᱱ ᱡᱚᱦᱚᱜ ᱠᱷᱚᱱ ᱟᱹᱠᱤᱱᱟᱜ ᱯᱚᱨᱤᱪᱚᱭ ᱫᱚ ᱟᱞᱮ ᱥᱟᱞᱟᱜ ᱞᱮ ᱧᱮᱞ ᱟᱠᱟᱫ ᱠᱤᱱᱟ᱾ ᱟᱠᱚ ᱡᱩᱣᱟᱹᱱ ᱚᱠᱛᱚ ᱨᱮ ᱥᱟᱱᱛᱟᱲ ᱠᱚ ᱞᱟᱹᱜᱤᱫ ᱛᱮ ᱢᱤᱫᱴᱟᱝ ᱚᱛ ᱥᱮᱨᱢᱟ ᱵᱚᱸᱜᱟ ᱠᱩᱲᱤ ᱢᱤᱫᱴᱟᱝ ᱡᱟᱛᱨᱟ ᱠᱚ ᱜᱟᱵᱟᱱ ᱞᱮᱫᱼᱟ᱾ ᱚᱱᱟ ᱨᱮ ᱡᱟᱛᱨᱟ ᱠᱤᱱ ᱫᱚᱦᱚ ᱞᱮᱫᱼᱟ᱾ ᱤᱱᱟᱹ ᱦᱤᱞᱳᱜ ᱠᱷᱚᱱ ᱩᱱᱠᱤᱱ ᱢᱤᱫᱴᱟᱝ ᱥᱚᱢᱟᱡᱽ ᱨᱮᱭᱟᱜ, ᱥᱟᱶᱛᱟ ᱨᱮᱭᱟᱜ ᱢᱤᱫᱴᱟᱝ ᱩᱯᱨᱩᱢ ᱛᱟᱦᱮᱸ ᱠᱟᱱᱟ᱾ ᱤᱱᱟᱹ ᱯᱚᱨᱮ ᱟᱹᱠᱤᱱ ᱨᱮᱵᱷᱮᱱᱥᱟ ᱠᱚᱞᱮᱡᱽ ᱠᱤᱱ ᱪᱟᱞᱟᱣᱮᱱᱟ᱾ ᱚᱸᱰᱮ ᱠᱷᱚᱱ ᱡᱟᱭᱦᱳᱠ ᱵᱤᱠᱚᱢ ᱠᱤᱱ ᱯᱟᱥ ᱠᱮᱫ ᱛᱮ ᱨᱮᱞᱣᱮ ᱨᱮᱠᱤᱱ ᱪᱟᱹᱠᱨᱤ ᱠᱮᱜᱼᱟ᱾ ᱮᱵᱚᱝ ᱥᱟᱦᱤᱛᱛᱚ ᱮᱠᱟᱰᱮᱢᱤ ᱨᱮ All India Santali Writers Association ᱨᱮᱱ ᱯᱟᱨᱥᱮᱛ ᱦᱤᱥᱟᱹᱵ ᱛᱮ ᱥᱟᱱᱛᱟᱲᱤ ᱵᱷᱟᱥᱟ ᱢᱳᱨᱪᱟ ᱨᱮ ᱮᱵᱚᱝ ᱥᱟᱱᱛᱟᱲᱤ ᱵᱷᱟᱥᱟ ᱥᱚᱝᱵᱤᱫᱷᱟᱱ ᱨᱮ ᱤᱨᱟᱹᱞ ᱫᱷᱟᱣ ᱨᱮ ᱥᱮᱞᱮᱫᱚᱜ ᱞᱟᱹᱜᱤᱫ ᱛᱮ ᱮᱵᱚᱝ ᱥᱟᱱᱛᱟᱲᱤ ᱡᱟᱹᱛᱤ, ᱥᱟᱶᱛᱟ, ᱥᱟᱶᱦᱮᱫ, ᱯᱟᱹᱨᱥᱤ ᱵᱟᱧᱪᱟᱣ ᱞᱟᱹᱜᱤᱫ ᱛᱮ ᱡᱟᱦᱟᱸ ᱞᱮᱠᱟᱱᱟᱜ ᱠᱟᱹᱢᱤ ᱦᱚᱨᱟ ᱠᱤᱱ ᱫᱚᱦᱚ ᱟᱠᱟᱫᱼᱟ ᱥᱟᱨᱟ ᱵᱷᱟᱨᱚᱛ ᱵᱚᱨᱥᱚ ᱨᱮ, ᱟᱹᱠᱤᱱᱟᱜ ᱜᱷᱟᱨᱚᱸᱡᱽ ᱠᱟᱛᱷᱟ, ᱥᱚᱝᱥᱟᱨ ᱠᱟᱛᱷᱟ ᱵᱟᱝ ᱵᱩᱡᱷᱟᱹᱣ ᱠᱟᱛᱮ ᱥᱟᱱᱛᱟᱲ ᱥᱚᱢᱟᱡᱽ ᱨᱮᱭᱟᱜ, ᱥᱟᱱᱛᱟᱲ ᱡᱟᱹᱛᱤ ᱨᱮᱭᱟᱜ ᱡᱟᱦᱟᱸ ᱛᱤᱱᱟᱹᱜ ᱠᱟᱹᱢᱤ ᱦᱚᱨᱟ ᱠᱤᱱ ᱫᱚᱦᱚ ᱟᱠᱟᱫ, ᱡᱟᱦᱟᱸ ᱛᱤᱱᱟᱹᱜ ᱠᱟᱹᱢᱤ ᱦᱚᱨᱟ ᱠᱤᱱ ᱟᱛᱨᱮ ᱟᱠᱟᱫ, ᱪᱟᱹᱠᱨᱤ ᱠᱟᱛᱮ, ᱩᱱᱠᱤᱱᱟᱜ ᱠᱩᱲᱟᱹᱭ ᱫᱚ ᱵᱚᱫᱷᱚᱭ ᱱᱚᱣᱟ ᱥᱟᱶᱛᱟ, ᱱᱚᱣᱟ ᱥᱚᱢᱟᱡᱽ ᱨᱮᱱ ᱠᱷᱮᱨᱣᱟᱲ ᱵᱚᱭᱦᱟ ᱠᱚᱫᱚ ᱵᱟᱵᱚ ᱨᱩᱣᱟᱹᱲ ᱫᱟᱲᱮᱭᱟᱠᱤᱱᱟ᱾ ᱪᱮᱫᱟᱜ? ᱩᱱᱠᱤᱱᱟᱜ ᱠᱟᱹᱢᱤ ᱤᱫᱤ ᱠᱟᱛᱮ ᱜᱮ All India Santali Writers Association ᱯᱟᱦᱴᱟ ᱠᱷᱚᱱᱟᱜ ᱡᱮᱦᱮᱛᱩ ᱟᱹᱠᱤᱱ ᱦᱚᱸᱠᱤᱱ ᱛᱟᱦᱮᱸ ᱠᱟᱱᱟ, ᱥᱩᱛᱨᱮᱛ ᱯᱟᱨᱥᱮᱛ ᱠᱤᱱ ᱛᱟᱦᱮᱸ ᱠᱟᱱᱟ᱾ ᱛᱚ ᱱᱚᱣᱟ ᱨᱮᱭᱟᱜ ᱜᱚᱲᱚ ᱥᱚᱯᱚᱦᱚᱫ ᱫᱤᱭᱮ ᱛᱮᱜᱮ ᱥᱟᱱᱛᱟᱲᱤ ᱵᱷᱟᱥᱟ ᱦᱚᱸ ᱛᱮᱦᱮᱧ ᱥᱚᱝᱵᱤᱫᱷᱟᱱ ᱨᱮ ᱥᱤᱠᱨᱤᱛᱤ ᱧᱟᱢ ᱠᱟᱣᱟ᱾ ᱟᱞᱮᱭᱟᱜ ᱟᱱᱫᱳᱞᱚᱱ ᱨᱮᱱ ᱜᱚᱲᱚ ᱥᱚᱯᱚᱦᱚᱫ ᱯᱩᱨᱟᱹᱯᱩᱨᱤ ᱠᱤᱱ ᱮᱢ ᱟᱠᱟᱱᱟ᱾ ᱚᱱᱟ ᱦᱤᱥᱟᱹᱵ ᱛᱮ ᱟᱵᱚ ᱥᱟᱱᱛᱟᱲ ᱵᱚᱭᱦᱟ ᱠᱚᱦᱚᱸ ᱩᱱᱠᱤᱱ ᱦᱚᱸ ᱛᱮᱦᱮᱧ ᱠᱤᱱ ᱵᱚᱸᱜᱟ ᱛᱟᱞᱟ ᱟᱠᱟᱱ ᱨᱮᱦᱚᱸ ᱩᱱᱠᱤᱱᱟᱜ ᱧᱩᱢ ᱧᱩᱛᱩᱢ ᱟᱹᱰᱤ ᱫᱩᱠ ᱵᱩᱡᱷᱟᱹᱜ ᱠᱟᱱᱟ᱾ ᱟᱨᱠᱤ ᱟᱵᱚᱣᱟᱜ ᱡᱟᱹᱛᱤ ᱥᱟᱶᱛᱟ ᱡᱟᱦᱟᱸ ᱞᱮᱠᱟᱱᱟᱜ ᱩᱭᱦᱟᱹᱨᱚᱜ ᱞᱟᱹᱜᱤᱫ, ᱩᱫᱷᱟᱹᱨᱚᱜ, ᱵᱟᱧᱪᱟᱣ ᱞᱟᱹᱜᱤᱫ ᱡᱟᱦᱟᱸ ᱞᱮᱠᱟᱱᱟᱜ ᱠᱟᱹᱢᱤ ᱦᱚᱨᱟ ᱠᱤᱱ ᱫᱚᱦᱚ ᱟᱠᱟᱫ, ᱱᱩᱠᱤᱱ ᱦᱚᱸ ᱱᱚᱣᱟ ᱥᱚᱢᱟᱡᱽ ᱨᱮ ᱡᱟᱦᱟᱸ ᱞᱮᱠᱟᱱᱟᱜ ᱜᱩᱱᱢᱟᱱ ᱠᱟᱹᱢᱤ ᱠᱤᱱ ᱫᱚᱦᱚ ᱟᱠᱟᱫ, ᱛᱮᱦᱮᱧ ᱩᱱᱠᱤᱱ ᱵᱚᱸᱜᱟ ᱵᱩᱨᱩ ᱞᱮᱠᱟ ᱵᱚᱱ ᱢᱟᱱᱟᱣ ᱠᱤᱱᱟ᱾ ᱟᱥᱚᱜ ᱟᱹᱧ ᱢᱟᱨᱟᱝ ᱵᱩᱨᱩ ᱡᱟᱦᱮᱨ ᱟᱭᱳ ᱴᱷᱮᱱ ᱵᱚᱱ ᱱᱮᱦᱚᱨᱚᱜᱼᱟ, ᱱᱚᱝᱠᱟᱱ ᱦᱚᱲ ᱫᱚ ᱵᱟᱨ ᱵᱟᱨ ᱱᱚᱣᱟ ᱫᱷᱟᱹᱨᱛᱤ ᱛᱮ ᱡᱟᱱᱟᱢ ᱠᱟᱛᱮ ᱟᱵᱚᱨᱮᱱ ᱡᱟᱹᱛᱤ ᱥᱟᱶᱛᱟ ᱨᱮᱱ ᱦᱚᱲ ᱢᱟᱲᱟᱝ ᱥᱮᱱ ᱠᱚ ᱟᱹᱭᱩᱨ ᱤᱫᱤ ᱠᱚᱢᱟ᱾ ᱪᱮᱫᱟᱜ ᱟᱹᱜᱩᱣᱟᱹᱱ ᱦᱤᱥᱟᱹᱵ ᱛᱮ ᱵᱷᱟᱨᱚᱛ ᱵᱚᱪᱷᱚᱨ ᱨᱮᱭᱟᱜ ᱡᱟᱦᱟᱸ ᱛᱤᱱᱟᱹᱜ ᱜᱮ ᱥᱮᱢᱤᱱᱟᱨ ᱦᱩᱭ ᱟᱠᱟᱱᱟ, ᱣᱟᱨᱠᱥᱚᱯ ᱦᱩᱭ ᱟᱠᱟᱱᱟ, ᱢᱤᱴᱤᱝ ᱦᱩᱭ ᱟᱠᱟᱱᱟ, ᱟᱹᱫᱤᱵᱟᱹᱥᱤ ᱞᱟᱹᱜᱤᱫ, ᱚᱞ ᱪᱤᱠᱤ ᱞᱟᱹᱜᱤᱫ, ᱚᱞ ᱪᱤᱠᱤ ᱟᱱᱫᱳᱞᱚᱱ ᱞᱟᱹᱜᱤᱫ, ᱥᱟᱦᱤᱛᱛᱚ ᱮᱠᱟᱰᱮᱢᱤ ᱥᱟᱦᱤᱛᱛᱚ ᱵᱟᱧᱪᱟᱣ ᱞᱟᱹᱜᱤᱫ, ᱥᱟᱱᱛᱟᱲᱤ ᱥᱟᱦᱤᱛᱛᱚ ᱵᱟᱧᱪᱟᱣ ᱞᱟᱹᱜᱤᱫ ᱜᱚᱴᱟ ᱨᱮᱜᱮ ᱟᱹᱠᱤᱱᱟᱜ ᱡᱳᱜᱽᱫᱟᱱ ᱛᱟᱦᱮᱸ ᱠᱟᱱᱟ᱾ ᱚᱱᱟᱜᱮ ᱛᱮᱦᱮᱧ ᱟᱹᱰᱤ ᱫᱩᱠ ᱞᱤᱧ ᱵᱩᱡᱷᱟᱹᱣᱟ᱾ ᱱᱩᱠᱤᱱ ᱟᱵᱚ ᱥᱚᱢᱟᱡᱽ ᱞᱟᱹᱜᱤᱫ ᱠᱤᱱ ᱵᱟᱹᱜᱤ ᱦᱚᱴᱚᱣᱟᱜ ᱵᱚ, ᱟᱹᱠᱤᱱᱟᱜ ᱠᱟᱹᱢᱤ ᱛᱟᱨᱟ ᱨᱮᱠᱤᱱ ᱵᱟᱹᱜᱤ ᱦᱚᱴᱚᱣᱟᱜᱼᱟ᱾ ᱚᱱᱟ ᱦᱤᱥᱟᱹᱵ ᱛᱮ ᱟᱹᱠᱤᱱ ᱴᱷᱮᱱ ᱦᱚᱸ ᱛᱮᱦᱮᱧ ᱫᱟᱲᱮ ᱵᱚ ᱠᱷᱚᱡᱚᱜᱼᱟ, ᱛᱷᱩᱢ ᱫᱟᱲᱮ ᱮᱢᱟ ᱞᱮᱵᱤᱱ, ᱱᱚᱣᱟ ᱡᱟᱹᱛᱤ ᱥᱟᱶᱛᱟ ᱨᱮᱭᱟᱜ ᱡᱟᱦᱟᱸ ᱠᱟᱹᱢᱤ ᱦᱚᱨᱟ ᱟᱹᱵᱤᱱ ᱵᱤᱱ ᱛᱚᱸᱜᱮ ᱦᱚᱴᱚ ᱟᱠᱟᱫ, ᱚᱱᱟ ᱞᱮ ᱥᱟᱨ ᱥᱟᱹᱜᱩᱱ ᱛᱟᱹᱵᱤᱱᱟ, ᱢᱟ ᱟᱞᱮ ᱦᱚᱸ ᱛᱷᱩᱢ ᱫᱟᱲᱮ ᱮᱢᱟ ᱞᱮᱵᱤᱱ᱾ ᱛᱚᱵᱮ ᱟᱹᱵᱤᱱ ᱡᱟᱦᱟᱸ ᱵᱤᱱ ᱠᱟᱹᱢᱤ ᱟᱠᱟᱫ ᱱᱚᱣᱟ ᱫᱷᱟᱹᱨᱛᱤ ᱨᱮ, ᱱᱚᱣᱟ ᱡᱮᱜᱮᱛ ᱨᱮ, ᱚᱱᱟ ᱫᱚ ᱟᱞᱮ ᱡᱩᱜᱮ ᱡᱩᱜᱮ ᱞᱮ ᱩᱭᱦᱟᱹᱨ ᱠᱟᱹᱵᱤᱱᱟ᱾ ᱡᱚᱦᱟᱨ ᱜᱮ᱾ ᱡᱚᱦᱟᱨ ᱜᱮ᱾ ᱪᱟᱵᱟᱭᱮᱫ ᱵᱚᱱᱟ ᱠᱚ, ᱪᱟᱵᱟᱜ ᱠᱟᱱᱟ ᱵᱚᱱ, ᱨᱮᱡ ᱵᱚᱱᱟ ᱠᱚ, ᱨᱮᱡ ᱦᱚᱪᱚᱜ ᱠᱟᱱᱟ ᱵᱚᱱ, ᱵᱩᱞᱟᱹᱣ ᱦᱚᱪᱚᱜ ᱠᱟᱱᱟ ᱵᱚᱱ, ᱵᱩᱞᱟᱹᱜ ᱠᱟᱱᱟ ᱵᱚᱱ᱾ ᱮᱱᱛᱮ ᱨᱮᱦᱚᱸ ᱵᱟᱝ ᱵᱚᱱ ᱵᱩᱡᱷᱟᱹᱣᱮᱫ ᱠᱟᱱᱟ ᱟᱨ ᱵᱟᱝ ᱵᱚᱱ ᱡᱩᱢᱤᱫ ᱫᱟᱲᱮᱭᱟᱜ ᱠᱟᱱᱟ᱾ ᱦᱟᱞᱮ ᱜᱮ ᱦᱩᱭ ᱯᱟᱨᱚᱢᱮᱱ ᱡᱷᱟᱲᱠᱷᱚᱸᱰ ᱯᱚᱱᱚᱛ ᱨᱮ ᱛᱨᱤᱥᱛᱚᱨ ᱯᱚᱧᱪᱟᱭᱮᱛ ᱵᱷᱳᱴ ᱨᱮ ᱥᱟᱦᱮᱵᱽᱜᱚᱸᱡᱽ ᱡᱮᱞᱟ ᱯᱚᱨᱤᱥᱚᱫᱽ ᱨᱮᱱ ᱥᱚᱵᱷᱟᱯᱚᱛᱤ ᱦᱩᱭᱮᱱᱟ ᱞᱟᱞᱩ ᱵᱷᱚᱜᱚᱛ ᱨᱮᱱ ᱚᱲᱟᱜ ᱦᱚᱲ ᱨᱮᱱᱩᱠᱟ ᱢᱩᱨᱢᱩ᱾ ᱴᱷᱤᱠ ᱚᱱᱠᱟ ᱞᱮᱠᱟᱜᱮ ᱟᱨ ᱢᱤᱫ ᱡᱚᱞᱦᱟ ᱢᱮᱱᱫᱚ ᱛᱩᱲᱩᱠ ᱴᱷᱮᱱᱮ ᱡᱟᱶᱟᱭ ᱟᱠᱟᱱ ᱟᱨᱫᱟᱥ ᱮ ᱫᱚᱦᱚ ᱟᱠᱟᱫ ᱛᱚᱵᱟᱨᱚᱠ ᱟᱱᱥᱟᱨᱤ ᱢᱚᱫᱷᱩᱢᱤᱛᱟ ᱛᱤᱨᱠᱤ ᱛᱨᱤᱥᱛᱚᱨ ᱯᱚᱧᱪᱟᱭᱮᱛ ᱵᱷᱳᱴ ᱨᱮ ᱛᱤᱸᱜᱩ ᱞᱮᱱᱟ᱾ ᱪᱮᱛᱟᱱ ᱪᱮᱛᱟᱱ ᱵᱚᱱ ᱧᱮᱞᱮᱫ ᱠᱟᱱᱟ, ᱯᱟᱹᱛᱭᱟᱹᱣ ᱡᱟᱱᱟᱢ ᱟᱵᱚᱱ ᱠᱟᱱᱟ ᱟᱨ ᱵᱷᱳᱴ ᱮᱢ ᱠᱟᱛᱮ ᱟᱵᱚ ᱜᱮᱵᱚᱱ ᱡᱤᱛᱠᱟᱹᱨᱮᱫ ᱠᱟᱱᱟ᱾ ᱢᱮᱱᱠᱷᱟᱱ ᱵᱷᱤᱛᱨᱤ ᱪᱮᱫ ᱢᱮᱱᱟᱜᱼᱟ? ᱪᱷᱟᱹᱛᱤᱠ ᱠᱚᱣᱟᱜ ᱢᱚᱱ ᱥᱩᱵᱟᱹ ᱪᱮᱫ ᱠᱟᱱᱟ? ᱚᱱᱟ ᱨᱮᱱᱟᱜ ᱜᱮ ᱢᱤᱫ ᱯᱷᱳᱱ ᱨᱮ ᱨᱚᱯᱚᱲ ᱠᱟᱱ ᱜᱩᱞᱞᱟᱹ ᱜᱩᱞᱞᱤ ᱵᱟᱲᱟᱭ ᱠᱟᱱᱟ, ᱛᱚᱵᱮ ᱚᱱᱮᱠᱤᱱ ᱨᱚᱯᱚᱲ ᱟᱠᱟᱱ ᱵᱷᱚᱭᱮᱥ ᱟᱨ ᱥᱟᱨ ᱥᱟᱹᱜᱩᱱ ᱴᱤᱵᱷᱤ ᱵᱟᱭ ᱠᱷᱚᱸᱫᱽᱨᱚᱸᱫᱽ ᱟᱠᱟᱫᱟ᱾ ᱟᱹᱪᱩᱨ ᱵᱟᱲᱟᱭ ᱠᱟᱱ ᱟᱨ ᱟᱸᱡᱚᱢᱚᱜ ᱠᱟᱱ ᱠᱷᱚᱱ ᱥᱚᱱᱛᱚᱨᱚᱜ ᱞᱟᱹᱜᱤᱫ ᱟᱨ ᱫᱟᱨᱟᱭ ᱠᱟᱱ ᱫᱤᱱ ᱱᱚᱝᱠᱟᱱ ᱪᱤᱛᱟᱹᱨ ᱟᱞᱚ ᱧᱮᱞ ᱞᱟᱹᱜᱤᱫ ᱫᱤᱥᱚᱢ ᱦᱚᱲ ᱥᱟᱢᱟᱝ ᱨᱮ ᱡᱤᱢᱟᱹ ᱠᱮᱫᱟ᱾ ᱫᱮᱞᱟ ᱵᱚᱱ ᱟᱸᱡᱚᱢ ᱞᱮᱜᱮ ᱪᱮᱫ ᱠᱤᱱ ᱨᱚᱯᱚᱲ ᱠᱟᱱᱟ ᱟᱨ ᱩᱱᱠᱩᱣᱟᱜ ᱵᱷᱤᱛᱨᱤ ᱢᱚᱱᱮ ᱜᱩᱨᱞᱟᱹᱜ ᱠᱟᱱ ᱢᱚᱛᱞᱚᱵ ᱵᱚᱱ ᱟᱸᱡᱚᱢ ᱞᱮᱜᱮ᱾ लीजिए तब आए, थोड़ा सा बात कीजिए। किससे? परदेश आते हैं। सलाम अलैकुम। वालेकुम सलाम रहमतुल्लाहि व बरकातुहू। हाँ, ठीक है सर, अपना बताइए। कौन साहब बोल रहे हैं? ओ, हम तबारक जी बोल रहे हैं, मधुमिता की वाइफ। अच्छा, तबारक, हाँ, उस दिन मुलाकात हुई थी, आए थे ऑफिस जो। हाँ, हाँ, वही नाम याद नहीं आ रहा था आपको, वही हम। हाँ, तबारक भाई, और क्या हाल चाल? तैयारी कर रहे हैं सर, वो जिला परिषद वाला। आप लड़ने के लिए ना? हाँ, हाँ, लड़ने के लिए। वाइफ को लड़ाइएगा ना? हाँ, वाइफ को लड़ाएंगे। एससी रिजर्व है ना? हाँ, मांडर। एकदम तैयार कीजिए, समझ गए? और हम लोगों को इसी तरह की कैंडिडेट की जरूरत है। सुनिए, आपको बता रहे हैं तबारक भाई। हाँ। अपने ही तक रखिएगा। बिल्कुल, बिल्कुल। क्योंकि हम लोग इस तरह का कैंडिडेट अगर मिल जाए कहीं, कि जहाँ ठीक है एसटी के नाम पे लड़ जाए, है अंदर से मुस्लिम, इस्लाम भी कबूल कर ली ना, तो हम लोग एक तरह से मुस्लिम विधायक ना हो गया। बिल्कुल, बिल्कुल, बिल्कुल। है ना? हाँ। तो चूंकि ये बात हम नहीं ना खुल के कर सकते हैं कहीं पे। कैसे कर सकते हैं? एकदम तैयार कीजिए, समझ गए? और हम लोग पूरी तरह साथ हैं। तो सर, ऐसा है ना कि हम जितना भी मान को पंचायत अध्यक्ष चुना है ना, तो सब जो एसटी टाइप का है ना, जो मुस्लिम से शादी किया हुआ, सबको हम हर प्रखंड में एकदम जोड़िए, एकदम वैसे लोगों को जोड़िए, समझ गए ना? सबको हम अध्यक्ष बना दे रहे हैं। अभी क्या करना है हम लोगों को, आपको बता रहे हैं तबारक भाई। हाँ। जैसे मान लिया हमारे पास इस तरह के 10, 20, 50 लोग जमा हो जाए, ठीक है? तो उन लोग का अपने समाज में पकड़ है, ठीक है? हाँ। तो ऐसा तो नहीं है कि अगर 10, 20, 50 अगर औरतें मिल जाएं एसटी की, आदिवासी, तो उन लोग 10-15 हजार वोट नहीं कर सकती हैं? इन लोगों को मुखिया भी लड़ाइए, जिला परिषद भी लड़ाइए, तो 10-15 हजार वोट आदिवासी का उन लोग इकट्ठा कर सकती हैं चाह के, ठीक ना? आराम से। और उस पोजीशन में हम लोग विधायक भी बना सकते हैं वहाँ मांडर में अपना। ये झिझरी पंचायत में है सर, जो मुखिया लड़ चुका है, वो बंदूक आदमी है। हाँ? झिझरी पंचायत में एक मुखिया भी जीता हुआ है, वो बंदूक का आदमी है, उसको भी बात किए तो बोला कि नहीं सर, आपके यहाँ हम जुड़ेंगे। तो उसको भी हम लोग भी दावत दिए हुए हैं। तो थोड़ा सा ᱨᱟᱥᱴᱨᱚᱯᱚᱛᱤ ᱵᱟᱪᱷᱱᱟᱣ ᱤᱫᱤ ᱠᱟᱛᱮ ᱟᱭᱢᱟ ᱦᱚᱲᱟᱜ ᱢᱚᱱ ᱵᱷᱤᱛᱨᱤ ᱟᱭᱢᱟ ᱞᱮᱠᱟᱱ ᱠᱟᱛᱷᱟ ᱜᱩᱨᱞᱟᱹᱣ ᱵᱟᱲᱟᱭ ᱠᱟᱱᱟ᱾ ᱥᱟᱹᱨᱤᱜᱮ ᱜᱚᱨᱚᱵᱽ ᱨᱮᱱᱟᱜ ᱠᱟᱛᱷᱟ ᱠᱟᱱ ᱜᱮᱭᱟ, ᱪᱮᱫᱟᱜ ᱥᱮ ᱯᱩᱭᱞᱩ ᱥᱟᱱᱛᱟᱲ ᱛᱤᱨᱞᱟᱹ ᱨᱟᱥᱴᱨᱚᱯᱚᱛᱤ ᱦᱩᱭ ᱞᱟᱹᱜᱤᱫᱚᱜ ᱠᱟᱱᱟ᱾ ᱡᱤᱛᱠᱟᱹᱨ ᱞᱮᱱᱠᱷᱟᱱ ᱱᱟᱜᱟᱢ ᱨᱮ ᱛᱟᱦᱮᱱᱟ᱾ ᱫᱟᱨᱟᱭ ᱠᱟᱱ ᱫᱤᱱ ᱨᱮᱦᱚᱸ ᱜᱚᱨᱚᱵᱽ ᱠᱚ ᱵᱩᱡᱷᱟᱹᱣᱟ ᱡᱮ ᱢᱤᱫ ᱚᱠᱛᱚ ᱥᱟᱱᱛᱟᱲ ᱨᱟᱥᱴᱨᱚᱯᱚᱛᱤ ᱛᱟᱦᱮᱸ ᱠᱟᱱᱟ ᱢᱮᱱᱛᱮ᱾ ᱛᱚᱵᱮ ᱟᱹᱰᱤᱜᱟᱱ ᱪᱮᱱᱮᱞ ᱠᱚᱨᱮ ᱦᱩᱭ ᱞᱟᱹᱜᱤᱫᱚᱜ ᱠᱟᱱ ᱨᱟᱥᱴᱨᱚᱯᱚᱛᱤ ᱢᱟᱱᱚᱛᱟᱱ ᱫᱨᱚᱯᱚᱫᱤ ᱢᱩᱨᱢᱩ ᱢᱚᱱᱫᱤᱨ ᱠᱚᱨᱮ ᱜᱚᱰ ᱡᱚᱦᱟᱨᱮᱫ ᱠᱟᱱ ᱨᱮᱱᱟᱜ ᱪᱤᱛᱟᱹᱨ ᱧᱮᱞᱚᱜᱚᱜ ᱠᱟᱱᱟ᱾ ᱛᱚᱵᱮ ᱢᱟᱹᱡᱷᱤ ᱛᱷᱟᱱ ᱨᱮ ᱜᱚᱰ ᱡᱚᱦᱟᱨᱮᱫ ᱠᱟᱱ ᱨᱮᱱᱟᱜ ᱪᱤᱛᱟᱹᱨ ᱮᱠᱟᱞ ᱵᱟᱝ ᱠᱚ ᱩᱪᱷᱟᱹᱱ ᱥᱚᱫᱚᱨᱮᱫ ᱠᱟᱱᱟ᱾ ᱵᱟᱰᱟᱭ ᱧᱟᱢ ᱟᱠᱟᱱᱟ, ᱡᱚᱛᱚ ᱠᱷᱚᱱ ᱢᱟᱲᱟᱝ ᱨᱮ ᱢᱟᱹᱡᱷᱤ ᱛᱷᱟᱱ ᱨᱮ ᱜᱚᱰ ᱡᱚᱦᱟᱨ ᱞᱮᱫᱟ, ᱤᱱᱟᱹ ᱛᱟᱭᱚᱢ ᱜᱮ ᱢᱚᱱᱫᱤᱨ ᱛᱮ ᱪᱟᱞᱟᱣ ᱞᱮᱱᱟ ᱢᱮᱱᱛᱮ᱾ ᱪᱤᱛᱟᱹᱨ ᱨᱮᱵᱚᱱ ᱧᱮᱞᱮᱫ ᱠᱟᱱ ᱛᱤᱱᱟᱹᱜ ᱢᱟᱱᱚᱛ ᱥᱟᱞᱟᱜ ᱜᱚᱰ ᱡᱚᱦᱟᱨᱮᱫ ᱠᱟᱱᱟ ᱟᱛᱳ ᱢᱟᱹᱡᱷᱤ ᱛᱷᱟᱱ ᱨᱮ᱾ ᱟᱵᱚᱣᱟᱜ ᱫᱚ ᱟᱵᱚ ᱛᱮᱜᱮ ᱩᱪᱷᱟᱹᱱ ᱥᱚᱫᱚᱨ ᱞᱟᱜᱟᱣ ᱟᱵᱚᱱᱟ᱾ ᱥᱟᱢᱟᱡᱤᱠ ᱢᱟᱫᱽᱫᱷᱚᱢ ᱨᱮ ᱟᱹᱪᱩᱨ ᱵᱟᱲᱟᱭ ᱠᱟᱱ ᱪᱤᱛᱟᱹᱨ ᱩᱪᱷᱟᱹᱱ ᱥᱚᱫᱚᱨ ᱮᱱᱟ᱾ ଆଗକୁ ଆସ। ଜାହେରାଟା ସେଇଠି, ଏଇ ପାଖରେ। ହଁ, ହଁ, ନା, ଠିକ୍ ଅଛି। ପଛ, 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 ଭାଇ, ନା, ନା, ପାମ୍ ପଛ ଚାଲ। ଭାଇ, ପଛ, ପଛ ଚାଲ, ପଛ ଚାଲ। ଖସି ପଡ଼ି। ଚାଲ, ଚାଲ। आराम से साइड हो जाइए। नेताजी जाएंगे और कोई नहीं। ᱛᱤᱦᱤᱧᱟᱜ ᱠᱷᱚᱵᱚᱨ ᱠᱚᱫᱚ ᱱᱤᱱ ᱦᱟᱹᱵᱤᱡ ᱜᱮ᱾ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱞᱟᱛᱮ ᱵᱟᱲᱟᱭ ᱦᱚᱪᱚ ᱞᱮᱯᱮ ᱟᱨ ᱥᱟᱱᱟᱢ ᱠᱚᱴᱷᱮᱱ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾